ᱡᱚᱦᱟᱨ ᱜᱮ ᱛᱟᱵᱚᱱ, ᱟᱨ ᱢᱤᱫᱴᱮᱱ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱫᱮᱞᱟ ᱵᱚᱱ ᱛᱮᱦᱮᱧᱟᱜ ᱠᱟᱹᱢᱤ ᱦᱚᱨᱟ ᱵᱚᱱ ᱮᱛᱚᱦᱚᱵ ᱠᱟᱜ ᱜᱮ᱾ ᱢᱟ ᱱᱚᱣᱟ ᱛᱮᱦᱮᱧ ᱫᱚ ᱦᱟᱸᱜ ᱥᱮᱛᱟᱜ ᱨᱮᱜᱮ ᱦᱚᱸᱜᱼᱚᱭ ᱢᱟᱴᱷ ᱥᱮᱫ ᱤᱧ ᱦᱮᱡ ᱟᱠᱟᱱ ᱛᱟᱵᱚᱱᱟ, ᱚᱠᱟ ᱫᱚ ᱦᱟᱸᱜ ᱦᱩᱲᱩ ᱵᱚᱱ ᱨᱚᱦᱚᱭ ᱠᱟᱱᱟ, ᱛᱚ ᱦᱩᱲᱩ ᱥᱮᱫ ᱜᱮ ᱦᱟᱸᱜ᱾ ᱟᱨ ᱛᱤᱱᱟᱹᱜ ᱜᱟᱱ ᱪᱮᱠᱟ ᱵᱤᱞᱤ ᱠᱟᱱᱟ ᱵᱟᱝ ᱵᱤᱞᱤ ᱠᱟᱱᱟ, ᱠᱚᱭᱮᱠ ᱫᱤᱱ ᱠᱷᱚᱱ ᱦᱮᱡ ᱜᱮ ᱵᱟᱝ ᱦᱩᱭ ᱠᱟᱱᱟ ᱦᱟᱱᱟ ᱱᱤᱭᱟᱹ ᱯᱨᱳᱜᱨᱟᱢ ᱠᱷᱟᱹᱛᱤᱨ ᱛᱮ᱾ ᱟᱫᱚ ᱛᱮᱦᱮᱧ ᱫᱚ ᱦᱟᱸᱜ ᱥᱮᱛᱟᱜ ᱨᱮᱜᱮ ᱚᱱᱟᱛᱮᱧ ᱦᱮᱡ ᱠᱟᱱᱟ, ᱟᱨ ᱢᱤᱫ ᱫᱚᱢ ᱟᱨ ᱛᱷᱚᱲᱤ ᱦᱩᱭ ᱞᱮᱱ ᱠᱷᱟᱡ ᱢᱟ ᱦᱟᱸᱜ ᱥᱤᱛᱩᱝᱟ, ᱚᱱᱟᱛᱮ ᱥᱚᱠᱟᱞ ᱥᱚᱠᱟᱞ ᱦᱮᱡ ᱠᱟᱱ ᱛᱟᱵᱚᱱᱟ᱾ ᱟᱨ ᱛᱮᱦᱮᱧ ᱟᱹᱰᱤ ᱢᱩᱪᱟᱹᱫ ᱫᱷᱟᱹᱵᱤᱡ ᱧᱮᱞ ᱛᱟᱵᱚᱱᱟ ᱱᱤᱭᱟᱹ ᱵᱷᱤᱰᱤᱭᱳ, ᱟᱹᱰᱤ ᱤᱱᱴᱟᱨᱮᱥᱴᱤᱝ ᱢᱮᱱᱟᱜᱼᱟ ᱢᱩᱪᱟᱹᱫ ᱥᱮᱫ ᱦᱚᱸ᱾ ᱟᱨ ᱪᱚᱞᱚ ᱛᱮᱦᱮᱧ ᱫᱚ ᱠᱚᱱᱴᱤᱱᱤᱭᱩ ᱛᱮ ᱛᱮᱦᱮᱧ ᱫᱚ ᱥᱮᱛᱟᱜ ᱠᱷᱚᱱ ᱵᱚᱱ ᱮᱦᱚᱵ ᱠᱟᱜ ᱜᱮ᱾ ᱪᱚᱞᱚ ᱵᱚᱱ ᱧᱮᱞ ᱠᱟᱜ ᱜᱮᱵᱚᱱ ᱦᱩᱲᱩ ᱪᱮᱫ ᱞᱮᱠᱟ ᱦᱩᱭ ᱠᱟᱱᱟ᱾ ᱟᱨ ᱱᱤᱛᱚᱜ ᱦᱟᱸᱜ ᱫᱟᱞᱚᱜ ᱠᱟᱱᱟ ᱟᱯᱟᱛᱚ 6:07᱾ ᱟᱨ ᱫᱮᱞᱟ ᱵᱚᱱ ᱧᱮᱞ ᱠᱟᱜ ᱜᱮ, ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱᱟ ᱢᱩᱪᱟᱹᱫ ᱫᱷᱟᱹᱵᱤᱡ, ᱟᱹᱰᱤ ᱤᱱᱴᱟᱨᱮᱥᱴᱤᱝ ᱜᱮ ᱢᱮᱱᱟᱜᱼᱟ᱾ ᱛᱚ ᱦᱩᱲᱩ ᱧᱮᱞ ᱛᱟᱵᱚᱱ ᱯᱮ ᱦᱚᱸᱜᱼᱚ ᱱᱚᱝᱠᱟ, ᱞᱟᱹᱭ ᱛᱟᱵᱚᱱ ᱯᱮ ᱟᱨ ᱛᱤᱱᱟᱹᱜ ᱫᱤᱱ ᱯᱚᱨ ᱜᱮᱫ ᱡᱩᱛᱩᱜᱼᱟ᱾ ᱦᱚᱸᱜᱼᱚ ᱱᱚᱝᱠᱟ ᱛᱟᱵᱚᱱ ᱦᱩᱲᱩ ᱛᱟᱵᱚᱱ ᱟᱹᱰᱤ ᱵᱮᱥ ᱜᱮ ᱦᱩᱭ ᱠᱟᱱᱟ, ᱦᱩᱲᱩ ᱫᱚ ᱟᱹᱰᱤ ᱵᱟᱹᱲᱤᱡ ᱫᱚ ᱵᱟᱝ ᱦᱩᱭ ᱠᱟᱱᱟ᱾ ᱟᱨ ᱱᱚᱰᱮ 1.5 ᱵᱤᱜᱷᱟᱹ ᱞᱮᱠᱟᱱ ᱢᱮᱱᱟᱜᱼᱟ, ᱚᱱᱟ 1.5 ᱵᱤᱜᱷᱟᱹ ᱯᱨᱟᱭ ᱵᱤᱞᱤ ᱦᱟᱸᱜ ᱦᱮᱡ ᱠᱟᱱ ᱛᱟᱵᱚᱱᱟ, ᱟᱨ ᱢᱤᱫ ᱥᱚᱯᱛᱟᱦᱚ ᱤᱧ ᱢᱟᱧ ᱢᱮᱱᱮᱫ ᱠᱟᱱᱟ ᱦᱟᱸᱜ᱾ ᱛᱚ ᱠᱚᱢᱮᱱᱴ ᱠᱟᱛᱮ ᱞᱟᱹᱭ ᱛᱟᱵᱚᱱ ᱯᱮ ᱟᱨ ᱛᱤᱱᱟᱹᱜ ᱫᱤᱱ ᱯᱚᱨ ᱜᱮᱫ ᱡᱩᱛᱩᱜᱼᱟ᱾ ᱦᱚᱸᱜᱼᱚ ᱱᱚᱝᱠᱟ ᱛᱟᱵᱚᱱ ᱦᱩᱲᱩ ᱱᱤᱭᱟᱹ 1.5 ᱵᱤᱜᱷᱟᱹ, ᱟᱨ ᱢᱤᱫ ᱡᱟᱭᱜᱟ ᱨᱮ 1.5 ᱵᱤᱜᱷᱟᱹ ᱢᱮᱱᱟᱜ ᱛᱟᱵᱚᱱᱟ, ᱫᱮᱞᱟ ᱚᱱᱟ ᱵᱚᱱ ᱧᱮᱞ ᱠᱚ ᱠᱟᱜ ᱜᱮ᱾ ᱟᱵᱚᱣᱟᱜ ᱦᱩᱲᱩ ᱠᱟᱱ ᱜᱮᱭᱟ ᱱᱤᱭᱟᱹᱴᱟᱜ ᱦᱚᱸ᱾ ᱵᱤᱪᱟᱹᱨ ᱥᱟᱭᱤᱰ ᱠᱟᱱᱟ, ᱱᱚᱛᱮ ᱛᱷᱚᱲᱟ ᱵᱟᱹᱲᱛᱤ ᱜᱮ ᱱᱤᱛ ᱫᱚ ᱦᱩᱭ ᱵᱟᱲᱟᱣ ᱠᱟᱱ ᱛᱟᱵᱚᱱᱟ, ᱟᱨ ᱦᱟᱱᱛᱮ ᱫᱚ ᱦᱟᱱᱮ ᱞᱚᱢᱵᱟ ᱥᱟᱭᱤᱰ ᱠᱟᱱ ᱛᱟᱵᱚᱱᱟ ᱠᱤ᱾ ᱮᱠᱷᱚᱱᱳ ᱵᱮᱨᱮᱞ ᱫᱚ, ᱥᱟᱠᱟᱢ ᱫᱚ ᱵᱮᱨᱮᱞ ᱜᱮᱭᱟ, ᱮᱠᱷᱚᱱᱳ ᱵᱟᱝ ᱵᱤᱞᱤ ᱠᱟᱱᱟ᱾ ᱩᱱᱟᱹᱜ ᱥᱟᱠᱟᱢ ᱨᱮᱭᱟᱜ ᱵᱮᱨᱮᱞ ᱨᱮᱭᱟᱜ ᱫᱚᱨᱠᱟᱨ ᱵᱟᱝ ᱠᱟᱱᱟ, ᱦᱩᱲᱩ ᱨᱮᱭᱟᱜ ᱫᱚᱨᱠᱟᱨ ᱠᱟᱱ ᱛᱟᱵᱚᱱᱟ ᱜᱟᱭᱤᱥ, ᱱᱤᱭᱟᱹ ᱵᱚᱨᱥᱟ ᱫᱤᱱ ᱨᱮ ᱠᱟᱱ ᱫᱤᱱ ᱫᱚ, ᱦᱮᱸᱥᱮ᱾ ᱛᱚ ᱮᱴᱟᱜ ᱦᱚᱲᱟᱜ ᱦᱚᱸ ᱱᱚᱝᱠᱟ ᱜᱮ, ᱱᱤᱭᱟᱹ ᱢᱟᱴᱷ ᱨᱮᱫᱚ ᱵᱮᱥᱤᱨ ᱵᱷᱟᱜᱽ ᱜᱮ ᱱᱚᱝᱠᱟ ᱦᱩᱲᱩ ᱦᱩᱭ ᱠᱟᱱᱟ᱾ ᱮᱠᱪᱩᱭᱮᱞᱤ ᱱᱤᱭᱟᱹ ᱢᱟᱴᱷ ᱨᱮ ᱯᱨᱟᱭ ᱱᱚᱝᱠᱟ ᱜᱮ ᱡᱚᱛᱚ ᱦᱩᱲᱩ ᱟᱹᱰᱤ, ᱱᱚᱜᱼᱚᱭ ᱧᱮᱞ ᱯᱮ, ᱟᱹᱰᱤ ᱠᱷᱟᱛᱟᱨᱱᱟᱠ, ᱢᱟᱱᱮ ᱡᱚᱛᱚ ᱜᱮ ᱱᱚᱝᱠᱟ ᱟᱹᱰᱤ ᱢᱚᱡᱽ ᱦᱩᱭ ᱠᱟᱱᱟ ᱱᱤᱭᱟᱹ ᱢᱟᱴᱷ ᱨᱮᱭᱟᱜ ᱦᱩᱲᱩ ᱫᱚ᱾ ᱵᱮᱥ ᱜᱮ ᱧᱮᱞᱚᱜ ᱠᱟᱱᱟ ᱧᱮᱞ ᱦᱚᱸ᱾ ᱟᱨ ᱦᱩᱲᱩ ᱟᱨ ᱠᱚᱭᱫᱤᱱ ᱟᱨ ᱢᱤᱫ ᱥᱚᱯᱛᱟᱦᱚ ᱴᱟᱱᱟ, ᱢᱤᱫ ᱥᱚᱯᱛᱟᱦᱚ ᱡᱩᱫᱤ ᱢᱚᱡᱽ ᱱᱚᱝᱠᱟᱭ ᱫᱚᱦᱚᱭᱟ, ᱛᱟᱦᱚᱞᱮ ᱱᱤᱭᱟᱹ ᱦᱩᱲᱩ ᱜᱮᱜᱮᱫ ᱠᱚ ᱞᱟᱜᱟᱜᱼᱟ᱾ ᱛᱚ ᱤᱧ ᱦᱚᱸ ᱜᱮᱜᱮᱫ ᱤᱧ ᱞᱟᱜᱟᱜᱼᱟ, ᱱᱩᱠᱩ ᱢᱤᱫ ᱥᱚᱸᱜᱮ ᱛᱮᱞᱮ ᱨᱚᱦᱚᱭ ᱠᱟᱜᱼᱟ, ᱡᱮᱦᱮᱛᱩ ᱡᱚᱛᱚ ᱜᱮ ᱟᱹᱰᱤ ᱵᱮᱥᱴ ᱦᱩᱭ ᱠᱟᱱᱟ᱾ ᱟᱨ ᱦᱟᱱᱟᱴᱟᱜ ᱢᱟᱴᱷ ᱨᱮᱭᱟᱜ ᱪᱮᱫ ᱞᱮᱠᱟ ᱦᱩᱭ ᱠᱟᱱᱟ, ᱧᱮᱞ ᱦᱚᱸ ᱧᱮᱞ ᱦᱚᱪᱚ ᱵᱚᱱᱟ ᱪᱮᱫ ᱞᱮᱠᱟ ᱦᱩᱭ ᱠᱟᱱᱟ᱾ ᱫᱚᱥᱟᱨ ᱠᱷᱮᱛ ᱛᱟᱵᱚᱱ ᱦᱚᱸᱜᱼᱚ ᱱᱚᱝᱠᱟ ᱵᱮᱞᱮ ᱨᱮᱜᱮ ᱧᱮᱞᱚᱜ ᱠᱟᱱᱟ ᱦᱚᱸᱜᱼᱚᱭ᱾ ᱛᱚ ᱟᱨ ᱱᱤᱭᱟᱹ ᱨᱮᱭᱟᱜ ᱡᱳᱨ ᱫᱚ ᱵᱟᱹᱱᱩᱜᱼᱟ, ᱱᱤᱭᱟᱹ ᱫᱚ ᱰᱷᱤᱞᱟᱹᱣ ᱧᱚᱜ ᱜᱮᱭᱟ ᱮᱠᱪᱩᱭᱮᱞᱤ᱾ ᱦᱚᱸᱜᱼᱚ ᱱᱚᱝᱠᱟ ᱦᱩᱭ ᱠᱟᱱᱟ ᱱᱤᱭᱟᱹ ᱫᱚ, ᱦᱩᱭ ᱫᱚ ᱦᱩᱭ ᱠᱟᱱᱟ, ᱵᱟᱝ ᱫᱚ ᱵᱟᱝ, ᱦᱩᱭ ᱫᱚ ᱦᱩᱭ ᱠᱟᱱ ᱜᱮᱭᱟ, ᱢᱮᱱᱠᱷᱟᱱ ᱜᱷᱟᱥᱮ ᱵᱷᱚᱨᱛᱤ ᱯᱮᱨᱮᱡ ᱟᱠᱟᱱᱟ, ᱯᱨᱚᱪᱩᱨ ᱜᱷᱟᱥ ᱛᱟᱦᱮᱸ ᱠᱟᱱᱟ᱾ ᱱᱤᱭᱟᱹ ᱫᱚ ᱠᱷᱟᱴᱟᱣᱮᱱ ᱜᱮᱭᱟᱞᱤᱧ, ᱢᱮᱱᱠᱷᱟᱱ ᱠᱷᱟᱴᱟᱣ ᱦᱤᱥᱟᱹᱵ ᱛᱮ ᱦᱩᱲᱩ ᱫᱚ ᱵᱟᱹᱱᱩᱜᱼᱟ᱾ ᱱᱤᱭᱟᱹ ᱫᱚ ᱯᱨᱚᱪᱩᱨ ᱞᱤᱧ ᱠᱷᱟᱴᱟᱣ ᱠᱟᱱ ᱜᱮᱭᱟ, ᱛᱚᱵᱩ ᱵᱟᱝ ᱫᱚ ᱵᱟᱹᱧ ᱢᱮᱱᱟ ᱵᱟᱝ ᱦᱩᱭ ᱠᱟᱱᱟ, ᱱᱚᱝᱠᱟ ᱫᱚ ᱦᱩᱭ ᱠᱟᱱ ᱜᱮᱭᱟ᱾ ᱪᱤᱠᱟᱹᱭᱟ ᱛᱮ ᱚᱱᱠᱟ ᱦᱚᱸ᱾ ᱱᱤᱭᱟᱹ ᱦᱩᱲᱩ ᱫᱚ ᱠᱷᱟᱴᱟᱣ ᱦᱤᱥᱟᱹᱵ ᱫᱚ ᱦᱩᱲᱩ ᱫᱚ ᱵᱟᱝ ᱦᱩᱭ ᱠᱟᱱᱟ, ᱯᱨᱚᱪᱚᱱᱰᱚ ᱞᱤᱧ ᱠᱷᱟᱴᱟᱣ ᱠᱟᱱᱟ᱾ ᱦᱟᱱᱟᱴᱟᱜ ᱠᱷᱚᱱ ᱱᱤᱭᱟᱹᱴᱟᱜ ᱜᱮ ᱵᱟᱹᱲᱛᱤ ᱞᱤᱧ ᱠᱷᱟᱴᱟᱣ ᱠᱟᱱᱟ, ᱢᱮᱱᱠᱷᱟᱱ ᱠᱷᱟᱴᱟᱣ ᱦᱤᱥᱟᱹᱵ ᱦᱩᱲᱩ ᱠᱚᱢ ᱜᱮᱭᱟ᱾ ᱟᱨ ᱱᱤᱛ ᱫᱷᱟᱹᱵᱤᱡ ᱦᱚᱸ ᱱᱤᱭᱟᱹ ᱫᱚ ᱵᱮᱞᱮ ᱨᱮᱜᱮ ᱮᱠᱷᱚᱱᱳ ᱥᱚᱢᱚᱭ ᱦᱟᱛᱟᱣ ᱜᱮ᱾ ᱦᱟᱱᱟ ᱫᱚ ᱮᱠᱪᱩᱭᱮᱞᱤ ᱵᱤᱞᱤᱭᱮᱱᱟ, ᱵᱤᱞᱤ ᱦᱚᱸ ᱚᱱᱠᱟ ᱧᱮᱞᱚᱜ ᱠᱟᱱ ᱛᱟᱵᱚᱱᱟ᱾ ᱚᱱᱠᱟ ᱦᱩᱲᱩ ᱵᱮᱞᱮ ᱨᱮᱜᱮ ᱟᱨ ᱩᱱᱟᱹᱜ ᱫᱚ ᱵᱟᱝ ᱦᱩᱭ ᱠᱟᱱᱟ ᱦᱟᱱᱟ ᱞᱮᱠᱟ ᱫᱚ ᱦᱟᱸᱜ᱾ ᱛᱚ ᱦᱟᱱᱛᱮ ᱧᱚᱜ ᱵᱚᱱ ᱪᱟᱞᱟᱣ ᱞᱮᱱᱜᱮ, ᱦᱟᱱᱛᱮ ᱧᱚᱜ᱾ ᱱᱚᱛᱮ ᱢᱟ ᱦᱟᱱᱟᱴᱟᱜ ᱞᱮᱠᱟ ᱜᱮ ᱧᱮᱞᱚᱜ ᱠᱟᱱᱟ, ᱟᱹᱰᱤ ᱵᱮᱥ ᱦᱩᱭ ᱠᱟᱱᱟ ᱦᱩᱭ ᱫᱚ᱾ ᱱᱚᱛᱮ ᱫᱚ ᱦᱟᱸᱜ ᱦᱩᱭ ᱠᱟᱱ ᱛᱟᱵᱚᱱ ᱜᱮᱭᱟ ᱦᱩᱲᱩ ᱫᱚ ᱯᱨᱟᱭ, ᱵᱟᱝ ᱫᱚ ᱵᱟᱝ, ᱱᱚᱜᱼᱚᱭ ᱧᱮᱞ ᱢᱮ, ᱵᱮᱥ ᱜᱮ ᱧᱮᱞᱚᱜ ᱠᱟᱱᱟ ᱧᱮᱞ ᱫᱚ ᱦᱟᱸᱜ᱾ ᱢᱟᱱᱮ ᱱᱤᱭᱟᱹ ᱫᱚ ᱦᱩᱲᱩ ᱫᱚ ᱵᱟᱱᱟᱨ ᱜᱮ ᱦᱩᱭ ᱠᱟᱱ ᱜᱮᱭᱟ, ᱦᱟᱱᱟ ᱫᱚ ᱛᱷᱚᱲᱟ ᱡᱟᱹᱥᱛᱤ ᱧᱚᱜ, ᱠᱚᱢ ᱠᱷᱟᱴᱟᱣ ᱛᱮ ᱡᱟᱹᱥᱛᱤ ᱧᱚᱜ, ᱟᱨ ᱱᱤᱭᱟᱹ ᱫᱚ ᱡᱟᱹᱥᱛᱤ ᱠᱷᱟᱴᱟᱣ ᱛᱮ ᱠᱚᱢ ᱧᱚᱜ᱾ ᱱᱚᱜᱼᱚᱭ ᱫᱚ ᱵᱟᱱᱟ ᱦᱚᱲ ᱛᱮ ᱤᱧ ᱢᱟᱧ ᱪᱟᱞᱟᱣ ᱞᱟᱸᱜᱟᱭᱮᱱ ᱛᱟᱹᱞᱤᱧᱟ, ᱛᱟᱨ ᱱᱚᱜᱼᱚᱭ ᱞᱟᱜᱟᱣᱮᱱ ᱛᱟᱹᱞᱤᱧᱟ ᱦᱟᱹᱱᱤ᱾ ᱟᱨ ᱵᱷᱤᱭᱩ ᱧᱮᱞ ᱛᱟᱵᱚᱱ ᱢᱮ ᱜᱟᱭᱤᱥ, ᱵᱷᱤᱭᱩ ᱧᱮᱞ ᱯᱮ, ᱯᱩᱨᱟᱹ ᱠᱷᱟᱛᱟᱨᱱᱟᱠ ᱥᱮ ᱵᱷᱤᱭᱩ, ᱦᱟᱭ ᱞᱮᱵᱮᱞ ᱨᱮᱭᱟᱜ᱾ ᱱᱚᱜᱼᱚᱭ ᱛᱟᱵᱚᱱ ᱱᱟᱹᱣᱠᱟᱹ᱾ ᱛᱚ ᱫᱮᱠᱷᱤ ᱪᱟᱞᱟᱣ ᱫᱟᱲᱮᱭᱟᱜ ᱠᱟᱱᱟ ᱵᱚᱱ ᱥᱮ ᱵᱟᱝ ᱦᱟᱸᱜ, ᱴᱨᱟᱭ ᱫᱟᱵᱚᱱ᱾ ᱟᱨ ᱫᱤᱜᱷᱤ ᱫᱚ ᱟᱹᱰᱤ ᱢᱟᱨᱟᱝ ᱜᱮ ᱛᱟᱵᱚᱱᱟ, ᱱᱚᱜᱼᱚᱭ ᱯᱩᱨᱟᱹ ᱮᱠᱫᱚᱢ ᱦᱟᱱᱮ ᱮᱠᱫᱚᱢ ᱦᱟᱱᱟ ᱢᱩᱪᱟᱹᱫ ᱠᱷᱚᱱ ᱮᱠᱫᱚᱢ ᱦᱟᱱᱟ ᱢᱩᱪᱟᱹᱫ ᱫᱷᱟᱹᱵᱤᱡ ᱦᱟᱱᱮ ᱟᱹᱰᱤ ᱡᱤᱞᱤᱧ ᱜᱮ ᱛᱟᱵᱚᱱᱟ᱾ ᱪᱮᱥᱴᱟᱭ ᱫᱟᱵᱚᱱ ᱡᱩᱫᱤ ᱵᱚᱱ ᱪᱟᱞᱟᱣ ᱫᱟᱲᱮᱭᱟᱜ ᱠᱟᱱ ᱥᱮ ᱵᱟᱝ᱾ ᱛᱚ ᱛᱟᱺᱜᱤ ᱨᱮ ᱛᱟᱦᱮᱱ ᱛᱟᱵᱚᱱ ᱯᱮ, ᱟᱨ ᱦᱚᱸᱜᱼᱚᱭ ᱥᱟᱢᱱᱮ ᱥᱮᱫ ᱵᱚᱱ ᱪᱟᱞᱟᱜᱼᱟ, ᱧᱮᱞ ᱛᱟᱵᱚᱱ ᱯᱮ ᱦᱟᱸᱜ᱾ ᱟᱨ ᱮᱥᱠᱟᱨ ᱜᱮᱧ ᱵᱟᱹᱧ ᱫᱮᱠᱷᱟᱣ ᱫᱟᱲᱮᱭᱟᱵᱚᱱᱟ ᱚᱱᱠᱟ ᱢᱟ ᱯᱟᱥᱮᱡ, ᱦᱳᱭ ᱥᱮ᱾ ᱟᱫᱚ ᱫᱮᱞᱟ, ᱡᱟᱦᱟᱸ ᱞᱮᱠᱟ ᱜᱤᱧ ᱫᱮᱠᱷᱟᱣ ᱟᱵᱚᱱ ᱠᱟᱱ ᱚᱱᱠᱟ ᱜᱮ ᱫᱮᱞᱟ ᱵᱚᱱ, ᱦᱳᱭ ᱥᱮ᱾ ᱚᱱᱠᱟ ᱵᱷᱤᱭᱩ᱾ ᱳ ᱯᱟᱜᱽᱞᱚ, ᱳ ᱯᱟᱜᱽᱞᱚ, ᱳ ᱢᱟᱭ ᱯᱟᱜᱽᱞᱚ᱾ ᱛᱟᱞᱟ ᱰᱷᱮᱣ ᱦᱮᱡ ᱠᱟᱱᱟ, ᱦᱚᱸᱜᱼᱚᱭ ᱛᱟᱵᱚᱱ ᱦᱟᱱᱠᱟ ᱜᱷᱟᱴ, ᱦᱟᱱᱮ ᱛᱟᱵᱚᱱ ᱜᱷᱟᱴ ᱚᱱᱠᱟ᱾ ᱳ ᱵᱷᱟᱭ, ᱧᱮᱞ ᱠᱟᱱᱟ ᱯᱮ? ᱟᱞᱮ ᱨᱮᱱ ᱢᱟᱹᱡᱷᱤ ᱵᱷᱟᱭ᱾ আরে পার করে দে মাঝি আমার, যাইতে যাইতে 12 আনা᱾ ᱴᱷᱤᱠ ᱜᱮᱭᱟ, ᱧᱮᱞ ᱫᱟ? ᱧᱮᱞ ᱠᱟᱱᱟ ᱯᱮ, ᱱᱟᱣᱟ ᱧᱚᱜ ᱜᱮᱭᱟᱭ ᱱᱩᱭ ᱫᱚ᱾ ᱱᱚᱜᱼᱚᱭ ᱱᱟᱣᱟ ᱢᱟᱹᱡᱷᱤ ᱠᱟᱱᱟᱭ᱾ ST ᱵᱚᱭ ᱠᱟᱱᱟᱭ, ᱡᱮᱴᱟ ᱠᱚ ᱢᱮᱛᱟᱣ ᱠᱟᱱᱟ ᱥᱚᱨᱴᱠᱟᱴ ᱥᱟᱱᱛᱟᱞ ᱢᱟᱹᱡᱷᱤ᱾ ᱟᱹᱰᱤ ᱞᱟᱹᱴᱩ ᱜᱟᱹᱰᱭᱟᱹ ᱠᱟᱱᱟ ᱯᱮ ᱧᱮᱞ ᱧᱟᱢᱮᱫ ᱠᱟᱱ ᱜᱮᱭᱟ, ᱫᱤᱜᱷᱤ ᱠᱟᱱᱟ ᱱᱚᱣᱟ ᱫᱚ᱾ ᱦᱟᱱᱛᱮ ᱧᱮᱞ ᱧᱟᱢᱮᱫ ᱠᱟᱱ ᱜᱮᱭᱟ ᱛᱤᱱᱟᱹᱜ ᱡᱤᱞᱤᱧ ᱪᱟᱞᱟᱣᱱᱟ᱾ ᱱᱟᱹᱣᱠᱟᱹ ᱫᱚ ᱟᱡ ᱜᱮ ᱪᱟᱞᱟᱣ ᱫᱟ ᱚᱵᱚᱥᱥᱚ᱾ ᱡᱟᱥᱴ ᱯᱮ ᱵᱩᱡᱷᱟᱹᱣᱮᱫ ᱠᱟᱱ ᱜᱮᱭᱟ ᱱᱮᱛᱟᱨ ᱡᱟ ᱡᱟᱦᱟᱸ ᱟᱡᱠᱟᱞ ᱡᱟ ᱪᱟᱞᱟᱜ ᱠᱟᱱᱟ ᱡᱩᱜᱽ ᱵᱟᱝ, ᱱᱤᱛᱚᱜ ᱞᱟᱹᱣᱠᱟᱹ ᱠᱚ ᱪᱟᱞᱟᱣ ᱦᱚᱸ, ᱞᱟᱹᱣᱠᱟᱹ ᱠᱚ ᱪᱟᱞᱟᱣ ᱦᱚᱸᱛᱚ ᱪᱮᱫ ᱠᱟᱜ ᱦᱩᱭᱩᱜᱼᱟ᱾ ᱦᱳᱭ᱾ ᱞᱟᱹᱣᱠᱟᱹ ᱪᱟᱞᱟᱣ ᱠᱟᱛᱮ ᱜᱮ ᱥᱚᱝᱥᱟᱨ ᱪᱟᱞᱟᱣ ᱦᱩᱭᱩᱜᱼᱟ᱾ ᱩᱯᱟᱹᱭ ᱵᱟᱹᱱᱩᱜᱼᱟ, ᱪᱟᱹᱠᱨᱤ ᱵᱟᱹᱱᱩᱜᱼᱟ᱾ ᱪᱟᱹᱠᱨᱤ ᱱᱟᱭ, ᱪᱟᱹᱠᱨᱤ ᱱᱟᱭ, ᱞᱟᱹᱣᱠᱟᱹ ᱪᱟᱞᱟᱣ᱾ ᱠᱷᱟᱹᱞᱤ ᱟᱸᱡᱚᱢ ᱛᱮ ᱪᱮᱫ ᱠᱟᱹᱴᱤᱡ᱾ ᱟᱫᱚ ᱧᱮᱞᱮ ᱠᱟᱱᱟ ᱯᱮ ᱡᱮ ᱩᱱᱤ ᱵᱟᱭ ᱫᱟᱲᱮᱭᱟᱜᱼᱟ, ᱛᱟᱣ ᱪᱮᱥᱴᱟ ᱨᱮ ᱢᱮᱱᱟᱭ ᱠᱟᱫᱮᱭᱟ᱾ ᱪᱟᱹᱠᱨᱤ ᱵᱟᱹᱱᱩᱜᱼᱟ, ᱪᱤᱠᱟᱹᱭᱟᱢ? ᱠᱟᱹᱢᱤ ᱵᱟᱝ ᱧᱟᱢᱚᱜ ᱠᱟᱱᱟ, ᱪᱟᱹᱠᱨᱤ ᱵᱟᱝ ᱧᱟᱢᱚᱜ ᱠᱟᱱᱟ᱾ ᱵᱮᱥ ᱵᱷᱟᱜᱮ ᱜᱮᱢ ᱵᱟᱲᱟᱭ ᱠᱟᱱᱟ, ᱫᱮᱞᱟ ᱪᱟᱞᱟᱣ ᱛᱟᱞᱟᱝ ᱢᱮ᱾ ᱪᱮᱫ ᱮᱢ ᱪᱤᱠᱟᱹᱭᱟ ᱟᱨ, ᱨᱮᱸᱜᱮᱡ ᱦᱚᱯᱚᱱ, ᱴᱩᱨᱩᱰᱟᱝ᱾ ᱱᱤᱛᱚᱜ ᱡᱚᱛᱚ ᱥᱮᱫ ᱠᱷᱚᱡ ᱪᱮᱥᱴᱟᱭ ᱦᱩᱭᱩᱜᱼᱟ ᱛᱚ᱾ ᱦᱟᱱᱤ ᱥᱤᱝ᱾ ᱦᱩᱭᱩᱜᱼᱟ ᱛᱚ, ᱦᱟᱱᱤ ᱥᱤᱝ ᱟᱜ ᱥᱚᱯᱱᱚ ᱦᱚᱸ ᱢᱮᱱᱟᱜ ᱠᱟᱫᱟ, ᱚᱛᱷᱚᱪᱚ ᱦᱚᱸᱜᱼᱚᱭ ᱡᱮ ᱱᱤᱡᱮ ᱢᱤᱫᱴᱮᱡ ᱠᱚᱨᱟᱣ ᱠᱟᱛᱮ ᱩᱫᱩᱜᱟ, ᱚᱱᱟ ᱥᱚᱯᱱᱚ ᱢᱮᱱᱟᱜ ᱠᱟᱫᱟ᱾ ᱮᱵᱟᱨ ᱪᱟᱹᱠᱨᱤ ᱢᱟᱹᱠᱨᱤ ᱵᱟᱝ ᱧᱟᱢᱚᱜ ᱠᱟᱱᱟ, ᱠᱟᱹᱢᱤ ᱴᱟᱹᱢᱤ ᱵᱟᱝ ᱧᱟᱢᱚᱜ ᱠᱟᱱᱟ, ᱪᱮᱫ ᱮ ᱪᱤᱠᱟᱹᱭᱟ? ᱱᱚᱜᱼᱚᱭ ᱱᱤᱛᱚᱜ ᱱᱚᱣᱟ ᱜᱮ ᱴᱨᱮᱱᱤᱝ ᱦᱩᱭᱩᱜ ᱠᱟᱱᱟ᱾ ᱠᱟᱹᱢᱤ ᱵᱟᱹᱱᱩᱜᱼᱟ ᱫᱤᱥᱚᱢ ᱨᱮ, ᱟᱨ ᱥᱤᱛᱩᱝ ᱠᱟᱱᱟ, ᱚᱱᱛᱮ ᱢᱟ ᱤᱭᱟᱹ ᱢᱟ ᱦᱟᱸᱜ ᱢᱟᱴᱷ᱾ ᱛᱷᱚᱲᱟ ᱜᱟᱱ ᱵᱮᱸᱜᱮᱫ ᱦᱚᱲ ᱦᱚᱸ ᱵᱟᱹᱱᱩᱜ ᱠᱚᱣᱟ ᱡᱮ ᱛᱷᱚᱲᱟ ᱢᱚᱡᱽ ᱛᱮᱠᱚ ᱠᱚᱭᱚᱜ ᱟᱢᱟ᱾ ᱨᱮᱸᱜᱮᱡ ᱦᱚᱲᱟᱜ ᱡᱮ ᱢᱤᱫᱴᱮᱱ ᱤᱭᱟᱹ ᱠᱚ ᱧᱮᱞᱟ, ᱫᱩᱠᱠᱷᱚ, ᱚᱱᱟ ᱧᱮᱧᱮᱞ ᱦᱚᱲ ᱵᱟᱹᱱᱩᱜ ᱠᱚᱣᱟ᱾ ᱜᱟᱹᱰᱭᱟᱹ ᱯᱮ ᱧᱮᱞ ᱫᱟᱲᱮᱭᱟᱜ ᱠᱟᱱ ᱜᱮᱭᱟ, ᱫᱤᱜᱷᱤ ᱠᱟᱱᱟ, ᱧᱮᱞ ᱫᱟᱯᱮ ᱛᱤᱱᱟᱹᱜ ᱞᱟᱹᱴᱩ ᱫᱤᱜᱷᱤ ᱨᱮ ᱦᱚᱸᱜᱼᱚᱭ ᱛᱟᱞᱟ ᱨᱮᱞᱤᱧ ᱦᱮᱡ ᱠᱟᱱᱟ᱾ ᱱᱚᱜᱼᱚᱭ ᱪᱟᱞᱟᱣ ᱫᱟ ᱧᱮᱞ ᱯᱮ, ᱢᱟᱱᱮ ᱴᱨᱮᱱᱤᱝ ᱚᱜ ᱠᱟᱱᱟ, ᱢᱟᱱᱮ ᱪᱤᱠᱟᱹᱭᱟ ᱱᱤᱛᱚᱜ? ᱦᱚᱸᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱩᱱᱤ ᱪᱟᱸᱫᱚ ᱯᱮ ᱧᱮᱞᱮ ᱠᱟᱱᱟ ᱚᱠᱟ ᱥᱮᱫ ᱨᱟᱠᱟᱵ ᱠᱟᱱᱟ᱾ ᱟᱹᱞᱤᱧ ᱴᱷᱤᱠ ᱱᱤᱛᱚᱜ ᱯᱩᱨᱵᱚ ᱥᱮᱫ ᱠᱷᱚᱡ ᱞᱤᱧ ᱨᱩᱣᱟᱹᱲᱚᱜ ᱠᱟᱱᱟ᱾ ᱧᱮᱞ ᱠᱟᱱᱟ ᱯᱮ, ᱞᱟᱸᱜᱟᱭᱱᱟᱭ, ᱛᱟᱦᱚᱸ ᱩᱱᱤ ᱢᱟᱱᱮ ᱪᱮᱥᱴᱟ ᱨᱮ ᱢᱮᱱᱟᱭ ᱠᱟᱫᱮᱭᱟ, ᱟᱨᱦᱚᱸᱧ ᱞᱟᱦᱟᱭᱟ ᱞᱟᱹᱣᱠᱟᱹ, ᱵᱩᱡᱷᱟᱹᱣ ᱠᱮᱫᱟ ᱯᱮ ᱛᱚ? ᱦᱟᱨ ᱢᱟᱱᱞᱮ ᱦᱚᱵᱮ ᱱᱟ᱾ ᱟᱨᱮ ᱢᱤᱫᱴᱮᱱ ᱠᱟᱹᱢᱤ ᱵᱟᱝ ᱧᱟᱢᱚᱜᱼᱟ, ᱠᱤᱪᱷᱩ ᱛᱚ ᱠᱚᱨᱮ ᱠᱷᱮᱛᱮ ᱦᱚᱵᱮ, ᱯᱮ ᱧᱮᱞ ᱧᱟᱢᱮ ᱠᱟᱱ ᱜᱮᱭᱟ᱾ ᱟᱪᱪᱷᱟ, ᱫᱮᱱ ᱟᱢ ᱫᱚᱢ ᱞᱟᱸᱜᱟᱭᱮᱱ ᱛᱟᱞᱟᱝᱟ, ᱤᱧ ᱛᱷᱚᱲᱟᱧ ᱞᱟᱦᱟ ᱠᱟᱜ ᱜᱮ᱾ ᱦᱳᱭ ᱛᱚ, ᱵᱟᱱᱟ ᱦᱚᱲ ᱛᱮ ᱤᱧ ᱢᱟᱧ ᱪᱟᱞᱟᱣ ᱞᱟᱸᱜᱟᱭᱮᱱ ᱛᱟᱞᱤᱧᱟ, ᱛᱟᱨ ᱦᱚᱸᱭ ᱞᱟᱸᱜᱟᱣᱮᱱ ᱛᱟᱞᱤᱧᱟ ᱦᱟᱹᱱᱤ᱾ ᱟᱨ ᱵᱷᱤᱭᱩ ᱧᱮᱞ ᱛᱟᱵᱚᱱ ᱢᱮ ᱜᱟᱭᱤᱥ, ᱵᱷᱤᱭᱩ, ᱵᱷᱤᱭᱩ ᱧᱮᱞ ᱯᱮ, ᱯᱩᱨᱟᱹ ᱠᱷᱟᱛᱟᱨᱱᱟᱠ᱾ ᱥᱮ ᱵᱷᱤᱭᱩ, ᱥᱮ ᱞᱮᱵᱮᱞ ᱨᱮᱭᱟᱜ᱾ ᱴᱨᱮᱱᱤᱝ ᱪᱟᱞᱟᱜ ᱠᱟᱱᱟ ᱱᱚᱣᱟ ᱠᱚᱫᱚ, ᱪᱮᱫ ᱜᱮ ᱵᱟᱝ᱾ ᱛᱮᱢᱚᱱ ᱠᱤᱪᱷᱩ ᱚᱨᱤᱡᱤᱱᱟᱞ ᱢᱟᱹᱡᱷᱤ ᱫᱚᱞᱤᱧ ᱵᱟᱝ ᱠᱟᱱᱟ, ᱛᱚᱵᱮ ᱴᱨᱮᱱᱤᱝ ᱪᱟᱞᱟᱜ ᱠᱟᱱᱟ ᱱᱚᱣᱟ ᱫᱚ᱾ ᱦᱟᱯᱮᱱ ᱫᱤᱱ ᱨᱮᱞᱤᱧ ᱞᱟᱜᱟᱜᱼᱟ ᱦᱟᱸᱜ, ᱠᱟᱹᱢᱤ ᱵᱟᱹᱞᱤᱧ ᱧᱟᱢ ᱠᱷᱟᱡ ᱚᱸᱰᱮ ᱞᱤᱧ ᱞᱟᱜᱟᱣ ᱩᱛᱟᱹᱨᱚᱜᱼᱟ ᱯᱩᱨᱟᱹ᱾ ᱱᱚᱜᱼᱚ ᱱᱤᱭᱟᱹ ᱜᱟᱰᱟ ᱨᱮᱱ ᱢᱟᱹᱡᱷᱤ ᱠᱟᱱ ᱜᱮᱭᱟᱞᱤᱧ, ᱡᱟᱦᱟᱸ ᱡᱩᱫᱤ ᱯᱮ ᱢᱮᱱ ᱠᱷᱟᱱ ᱱᱤᱭᱟᱹ ᱨᱮ ᱛᱷᱚᱲᱟ ᱜᱟᱱ ᱦᱟᱱᱤᱢᱚᱱ ᱯᱮᱭᱟᱞᱤᱧ, ᱚᱵᱚᱥᱥᱳᱭ ᱠᱚᱱᱴᱟᱠᱴ ᱛᱟᱵᱚᱱ ᱯᱮ᱾ ᱦᱩᱭᱩᱜ ᱠᱟᱱᱟ ᱱᱚᱛᱮ ᱢᱟ᱾ ᱯᱷᱟᱨᱟᱠ ᱫᱚ ᱟᱨ ᱢᱤᱫ ᱫᱚᱢ ᱡᱩᱨᱩ ᱯᱩᱴ ᱧᱮᱞ ᱧᱚᱜ ᱠᱟᱱ ᱜᱮ᱾ ᱡᱚᱢ ᱥᱟᱱᱟ ᱦᱚᱪᱚ ᱪᱚᱞ, ᱵᱷᱟᱜᱮ ᱴᱟᱭᱤᱢ ᱨᱮ ᱢᱳᱵᱟᱭᱤᱞ ᱮᱢ ᱚᱱ ᱠᱟᱜ ᱛᱤᱧᱟᱹ ᱠᱤᱱᱛᱩ᱾ ᱟᱹᱰᱤ ᱟᱹᱰᱤ ᱥᱟᱨᱦᱟᱣ ᱱᱤᱭᱟᱹ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱛᱮ, ᱟᱨ ᱟᱹᱰᱤ ᱱᱚᱝᱠᱟ ᱜᱚᱲᱚ ᱮᱢᱟᱹᱧ ᱯᱮ ᱱᱚᱝᱠᱟ ᱜᱮ ᱦᱟᱸᱜ᱾ ᱟᱨ ᱪᱚᱞᱚ ᱵᱚᱱ ᱛᱤᱦᱤᱧ ᱫᱚ ᱱᱤᱝᱠᱟ ᱜᱮ, ᱟᱵᱟᱨ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱟᱨ ᱛᱤᱦᱤᱧ ᱫᱚ ᱱᱤᱝᱠᱟ ᱜᱮ, ᱴᱟᱴᱟ ᱵᱟᱭ ᱵᱟᱭ᱾ ᱟᱨ ᱪᱚᱞᱚ ᱵᱚᱱ ᱱᱮᱠᱥᱴ ᱵᱷᱤᱰᱤᱭᱳ ᱪᱮᱫ ᱦᱤᱡᱩᱜ ᱠᱟᱱ ᱛᱟᱵᱚᱱᱟ, ᱛᱟᱺᱜᱤ ᱨᱮ ᱛᱟᱦᱮᱱ ᱛᱟᱵᱚᱱ ᱯᱮ᱾ ᱟᱨ ᱱᱤᱛ ᱯᱚᱨᱡᱚᱱᱛᱚ ᱚᱠᱚᱭ ᱵᱚᱱ ᱱᱟᱣᱟ ᱜᱮ, ᱫᱮᱞᱟ ᱵᱚᱱ ᱤᱭᱟᱹ ᱤᱭᱩᱴᱩᱵᱽ ᱪᱮᱱᱮᱞ ᱚᱠᱟ ᱫᱚ ᱥᱩᱫᱤᱯ ᱥᱟᱱᱛᱚ ᱵᱞᱚᱜ ᱱᱤᱭᱟᱹ ᱥᱟᱵᱥᱠᱨᱟᱭᱤᱵ ᱠᱟᱛᱮ ᱫᱚᱦᱚ ᱛᱟᱵᱚᱱ ᱯᱮ, ᱡᱮᱦᱮᱛᱩ ᱱᱟᱣᱟ ᱱᱟᱣᱟ ᱵᱞᱚᱜ ᱟᱨᱦᱚᱸ ᱦᱤᱡᱩᱜᱼᱟ᱾ ᱟᱨᱦᱚᱸ ᱫᱟᱬᱟᱱ ᱨᱮᱭᱟᱜ ᱯᱞᱮᱱᱤᱝ ᱢᱮᱱᱟᱜ ᱜᱮᱭᱟ, ᱪᱚᱞᱚ ᱵᱚᱱ ᱟᱨ ᱥᱚᱸᱜᱮ ᱨᱮ ᱛᱟᱦᱮᱱ ᱠᱷᱟᱱ ᱚᱵᱚᱥᱥᱳᱭ ᱱᱤᱭᱟᱹ ᱵᱷᱤᱰᱤᱭᱳ ᱵᱚᱱ ᱧᱮᱞ ᱧᱟᱢᱟ᱾ ᱴᱷᱤᱠ ᱜᱮᱭᱟ, ᱛᱚᱵᱮ ᱫᱮᱞᱟ ᱵᱚᱱ ᱛᱤᱦᱤᱧ ᱫᱚ ᱱᱤᱝᱠᱟ ᱜᱮ᱾